ᱥᱟᱶᱛᱟ ᱫᱚ ᱵᱟᱭ ᱵᱩᱜᱤᱭᱟ᱾ ᱱᱚᱣᱟ ᱫᱚ ᱨᱟᱡᱽ ᱥᱟᱥᱚᱱ ᱞᱮᱠᱟ, ᱨᱟᱡᱽ ᱦᱚᱯᱚᱱ ᱨᱟᱡᱽ ᱮᱱ ᱞᱮᱠᱟ, ᱢᱟᱹᱡᱷᱤ ᱦᱚᱯᱚᱱ ᱢᱟᱹᱡᱷᱤ ᱜᱮ ᱠᱚ ᱛᱟᱦᱮᱱ ᱠᱟᱱᱟ᱾ ᱚᱱᱟ ᱤᱫᱤ ᱠᱟᱛᱮ ᱟᱵᱚ ᱪᱮᱛᱟᱱ ᱨᱮ ᱚᱱᱱᱭᱟᱭ ᱚᱛᱛᱟᱪᱟᱨ ᱦᱩᱭᱩᱜ ᱠᱟᱱᱟ, ᱴᱷᱤᱠ ᱞᱮᱠᱟ ᱱᱮᱭᱟᱭ ᱵᱤᱪᱟᱹᱨ ᱮᱢᱟᱱ ᱛᱮᱢᱟᱱ ᱵᱟᱝ ᱦᱩᱭᱩᱜ ᱠᱟᱱᱟ᱾ ᱚᱱᱟᱛᱮ ᱨᱟᱡᱽᱱᱤᱛᱤ ᱜᱮ ᱪᱚᱨᱚᱠ ᱠᱚ ᱫᱩᱥᱤᱭᱟᱜ ᱠᱟᱱᱟ, ᱥᱮ ᱨᱟᱡᱽᱱᱤᱛᱤ ᱥᱮᱱ ᱜᱮᱠᱚ ᱞᱟᱦᱟᱜ ᱠᱟᱱ ᱛᱟᱵᱚᱱᱟ ᱟᱵᱚᱨᱮᱱ ᱦᱚᱲ᱾ ᱡᱮ ᱟᱵᱚ ᱟᱹᱛᱩ ᱨᱮᱱᱟᱜ ᱱᱮᱭᱟᱭ ᱵᱤᱪᱟᱹᱨ ᱵᱟᱝ ᱠᱚ ᱯᱟᱹᱛᱭᱟᱹᱣᱟᱜ ᱠᱟᱱᱛᱮ ᱛᱷᱟᱱᱟ ᱠᱳᱨᱴ ᱠᱚᱪᱟᱹᱨᱤ ᱥᱮᱱ ᱜᱮ ᱠᱚ ᱞᱟᱦᱟᱜ ᱠᱟᱱᱟ᱾ ᱡᱚᱦᱟᱨ ᱥᱟᱱᱟᱢ ᱠᱚ, ᱤᱭᱩᱴᱩᱵᱽ ᱪᱮᱱᱮᱞ ᱛᱟᱠᱨᱮ ᱟᱲᱟᱝ ᱠᱷᱚᱱ ᱤᱧ ᱜᱮ ᱵᱟᱦᱟᱫᱩᱨ ᱴᱩᱰᱩ᱾ ᱛᱚ, ᱛᱮᱦᱮᱧ ᱢᱤᱫᱴᱟᱝ ᱟᱹᱰᱤ ᱪᱚᱨᱚᱠ ᱥᱟᱛᱟᱢ ᱟᱹᱜᱩ ᱠᱟᱛᱮ ᱟᱵᱚ ᱠᱚ ᱥᱟᱢᱟᱝ ᱛᱮᱧ ᱥᱮᱴᱮᱨ ᱟᱠᱟᱱᱟ, ᱟᱯᱮ ᱥᱟᱱᱟᱢ ᱠᱚ ᱥᱟᱢᱟᱝ ᱛᱮ᱾ ᱛᱚ, ᱠᱟᱛᱷᱟ ᱫᱚ ᱟᱹᱰᱤ ᱜᱩᱨᱩᱛᱛᱚᱯᱩᱨᱱᱚ ᱠᱟᱱ ᱜᱮᱭᱟ, ᱠᱟᱛᱷᱟ ᱫᱚ ᱟᱹᱰᱤ ᱫᱟᱢᱟᱱ ᱠᱟᱛᱷᱟ ᱠᱟᱱ ᱜᱮᱭᱟ᱾ ᱱᱚᱣᱟ ᱠᱟᱛᱷᱟ ᱟᱹᱰᱤ ᱦᱚᱲ ᱵᱟᱝᱵᱚᱱ ᱵᱟᱲᱟᱭ ᱟᱠᱟᱫᱼᱟ᱾ ᱚᱱᱟ ᱤᱫᱤ ᱠᱟᱛᱮ ᱛᱮᱦᱮᱧ ᱟᱵᱚ ᱥᱟᱱᱟᱢ ᱦᱚᱲᱤᱧ ᱵᱟᱲᱟᱭ ᱦᱚᱪᱚ ᱵᱚᱱ ᱞᱟᱹᱜᱤᱫ ᱤᱧᱟᱹᱜ ᱢᱚᱱᱮᱨᱮ ᱪᱮᱫᱟᱜ ᱪᱚᱝ ᱟᱹᱰᱤᱜᱟᱱ ᱞᱟᱹᱞᱟᱹᱭ ᱥᱟᱱᱟᱧ ᱠᱟᱱᱟ ᱟᱨᱤᱧ ᱩᱭᱦᱟᱹᱨ ᱧᱟᱢ ᱟᱠᱟᱫᱼᱟ᱾ ᱠᱟᱛᱷᱟ ᱱᱚᱝᱠᱟ ᱟᱸᱡᱚᱢᱚᱜ ᱠᱟᱱᱟ ᱟᱨ ᱥᱟᱱᱟᱢ ᱦᱚᱲ ᱜᱮᱠᱚ ᱵᱟᱲᱟᱭᱟ ᱡᱮ ᱟᱵᱚ ᱟᱹᱛᱩ ᱨᱮᱱᱟᱜ ᱡᱟᱦᱟᱸ ᱢᱤᱫᱴᱟᱝ ᱢᱟᱹᱡᱷᱤ ᱯᱚᱫᱽ, ᱚᱱᱟ ᱢᱟᱹᱡᱷᱤ ᱯᱚᱫᱽ ᱫᱚ ᱡᱮ ᱵᱚᱝᱥᱟᱱᱩᱠᱨᱚᱢᱤᱠᱚ ᱞᱮᱠᱟ ᱱᱟᱦᱟᱜ ᱵᱚᱱ ᱩᱭᱦᱟᱹᱨ ᱟᱠᱟᱫᱼᱟ᱾ ᱩᱱᱤ ᱟᱡ ᱵᱟᱵᱟᱭ ᱢᱟᱹᱡᱷᱤ ᱛᱟᱦᱮᱸ ᱞᱮᱱᱟ, ᱩᱱᱤ ᱟᱡᱤᱡ ᱦᱚᱯᱚᱱ ᱢᱟᱹᱡᱷᱤ ᱛᱟᱦᱮᱱᱟᱭ, ᱤᱱᱟᱹ ᱛᱟᱭᱚᱢ ᱟᱡᱤᱡ ᱜᱚᱲᱚᱢ ᱠᱚᱲᱟ ᱢᱟᱹᱡᱷᱤ ᱛᱟᱦᱮᱱᱟᱭ᱾ ᱟᱨ ᱱᱚᱝᱠᱟ ᱜᱮ ᱢᱮᱱᱟᱜ ᱟᱠᱟᱱᱟ, ᱡᱟᱦᱟᱸ ᱵᱚᱱ ᱧᱮᱞᱮᱜᱼᱟ ᱟᱨ ᱡᱟᱦᱟᱸ ᱵᱚᱱ ᱢᱮᱫ ᱛᱮᱵᱚᱱ ᱧᱮᱞᱮᱜᱼᱟ ᱟᱨ ᱵᱚᱱ ᱨᱚᱲ ᱠᱟᱱᱟ, ᱱᱚᱣᱟ ᱦᱚᱸ ᱮᱠᱟᱞ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱛᱤᱱᱟᱹᱝ ᱢᱟᱹᱡᱷᱤ ᱢᱮᱱᱟᱜ ᱠᱚᱣᱟ ᱟᱵᱚ ᱟᱹᱛᱩ ᱨᱮ, ᱟᱫᱚ ᱱᱟᱦᱟᱜ ᱪᱮᱫᱟᱜ ᱪᱚᱝ, ᱪᱮᱫ ᱠᱷᱟᱹᱛᱤᱨ ᱪᱚᱝ ᱱᱚᱝᱠᱟ ᱵᱚᱝᱥᱟᱱᱩᱠᱨᱚᱢᱤᱠ ᱱᱟᱦᱟᱜ ᱠᱚ ᱢᱮᱱᱟᱜ ᱟᱹᱜᱩ ᱟᱠᱟᱫ ᱠᱚᱣᱟ, ᱵᱟᱝ ᱪᱚ ᱟᱵᱚᱣᱟᱜ ᱵᱟᱲᱟᱭ ᱵᱟᱹᱱᱩᱜ ᱟᱱ, ᱪᱚ ᱵᱟᱝ ᱟᱵᱚ ᱢᱟᱹᱡᱷᱤ ᱞᱟᱹᱜᱤᱫ ᱵᱟᱝ ᱵᱚᱱ ᱢᱚᱱᱮᱭᱮᱫ, ᱚᱱᱟ ᱤᱫᱤ ᱠᱟᱛᱮ ᱛᱮᱦᱮᱧ ᱵᱚᱝᱥᱟᱱᱩᱠᱨᱚᱢᱤᱠᱚ ᱢᱮᱱᱟᱜ ᱠᱚᱣᱟ᱾ ᱚᱱᱟ ᱤᱫᱤ ᱠᱟᱛᱮ ᱟᱹᱰᱤᱜᱟᱱ ᱟᱹᱛᱩ ᱨᱮᱦᱚᱸ ᱱᱚᱝᱠᱟ ᱱᱟᱦᱟᱜ ᱮᱴᱠᱮᱴᱚᱬᱮ ᱟᱨ ᱵᱟᱝ ᱱᱟᱦᱟᱪᱟᱨ ᱦᱚᱸ ᱦᱩᱭᱩᱜ ᱠᱟᱱ ᱜᱮᱭᱟ, ᱵᱟᱝᱟ ᱢᱮᱱᱛᱮ ᱫᱚ ᱵᱟᱝᱟ, ᱦᱩᱭᱩᱜ ᱠᱟᱱ ᱜᱮᱭᱟ᱾ ᱛᱚ, ᱱᱚᱣᱟ ᱤᱫᱤ ᱠᱟᱛᱮ ᱤᱧ ᱥᱟᱱᱟᱢ ᱠᱚᱧ ᱞᱟᱹᱭ ᱟᱸᱡᱚᱢ ᱟᱵᱚᱱ ᱠᱟᱱᱟ᱾ ᱠᱟᱛᱷᱟ ᱫᱚ ᱱᱚᱣᱟ ᱠᱟᱱᱟ, ᱡᱟᱦᱟᱸ ᱨᱟᱡᱽᱱᱤᱛᱤ ᱨᱮ ᱢᱮᱱᱟᱜᱼᱟ, ᱤᱞᱮᱠᱥᱚᱱ, ᱢᱤᱫᱴᱟᱝ ᱥᱚᱨᱯᱚᱧᱪ 5 ᱥᱮᱨᱢᱟ ᱛᱟᱭᱚᱢ ᱤᱞᱮᱠᱥᱚᱱ ᱦᱩᱭᱩᱜᱼᱟ, ᱮᱢᱮᱞᱮ ᱟᱜ ᱦᱚᱸ ᱚᱱᱠᱟᱜᱮ 5 ᱥᱮᱨᱢᱟ ᱛᱟᱭᱚᱢ, ᱟᱠᱚᱣᱟᱜ ᱠᱟᱨᱡᱚᱠᱟᱞ ᱫᱚ 5 ᱥᱮᱨᱢᱟ᱾ ᱥᱮ ᱮᱢᱯᱤᱭᱟᱜ, ᱥᱮ ᱢᱩᱠᱠᱷᱚᱢᱚᱱᱛᱨᱤᱭᱟᱜ, ᱥᱮ ᱯᱨᱚᱫᱷᱟᱱ ᱢᱚᱱᱛᱨᱤᱭᱟᱜ, ᱥᱮ ᱣᱟᱨᱰ ᱢᱮᱢᱵᱟᱨᱟᱜ, ᱩᱱᱠᱩᱣᱟᱜ ᱠᱟᱨᱡᱚᱠᱟᱞ ᱫᱚ 5 ᱵᱚᱨᱥᱚ, 5 ᱥᱮᱨᱢᱟ᱾ ᱢᱮᱱᱠᱷᱟᱱ ᱟᱵᱚ ᱡᱟᱦᱟᱸ ᱱᱟᱦᱟᱜ ᱟᱵᱚᱣᱟᱜ ᱯᱚᱫᱽ ᱥᱮ ᱟᱨ ᱵᱟᱝ ᱦᱩᱫᱟᱹ ᱢᱮᱱᱟᱜᱼᱟ, ᱢᱟᱹᱡᱷᱤ, ᱜᱚᱰᱮᱛ, ᱯᱟᱨᱟᱱᱤᱠ, ᱡᱚᱜᱽ ᱢᱟᱹᱡᱷᱤ, ᱱᱟᱭᱠᱮ, ᱵᱟᱝ, ᱱᱟᱭᱠᱮ ᱫᱚ ᱱᱟᱥᱮ ᱡᱩᱫᱟᱹ ᱧᱚᱜ ᱜᱮᱭᱟᱭ᱾ ᱱᱟᱭᱠᱮ ᱵᱷᱮᱜᱮᱫ ᱟᱨ ᱡᱟᱦᱟᱸ ᱛᱤᱱᱟᱹᱝ ᱠᱚ ᱛᱟᱦᱮᱸᱭᱮᱱᱟ, ᱱᱩᱠᱩ ᱠᱚᱣᱟᱜ ᱠᱟᱨᱡᱚᱠᱟᱞ ᱫᱚ ᱟᱵᱚᱣᱟᱜ ᱞᱮᱠᱟᱛᱮ, ᱟᱵᱚ ᱥᱟᱱᱛᱟᱲ ᱥᱮ ᱟᱨ ᱵᱟᱝ ᱟᱵᱚ ᱡᱟᱦᱟᱸ ᱛᱤᱱᱟᱹᱝ ᱡᱟᱦᱮᱨ ᱵᱚᱸᱜᱟ ᱦᱚᱲ ᱠᱟᱱᱟ ᱵᱚᱱ, ᱱᱩᱠᱩ ᱠᱚ ᱥᱟᱱᱟᱢ ᱵᱟᱲᱟᱭ ᱞᱟᱹᱠᱛᱤᱜ ᱠᱟᱱᱟ ᱡᱮ ᱢᱟᱹᱡᱷᱤ ᱠᱚᱣᱟᱜ ᱥᱮ ᱟᱨ ᱵᱟᱝ ᱡᱟᱦᱟᱸ ᱛᱤᱱᱟᱹᱝ ᱟᱵᱚᱣᱟᱜ ᱦᱩᱫᱟᱹ ᱢᱮᱱᱟᱜᱼᱟ, ᱩᱱᱠᱩ ᱦᱩᱫᱟᱹ ᱨᱤᱱ ᱦᱚᱲ ᱠᱚᱣᱟᱜ ᱠᱟᱨᱡᱚᱠᱟᱞ ᱫᱚ 1 ᱥᱮᱨᱢᱟ᱾ ᱯᱨᱚᱛᱮᱠ ᱵᱚᱪᱷᱚᱨ ᱢᱟᱜᱽ ᱵᱚᱸᱜᱟ ᱨᱮ ᱩᱱᱠᱩ ᱵᱚᱱ ᱵᱟᱪᱷᱱᱟᱣ ᱟᱹᱨᱩ ᱫᱟᱲᱮᱭᱟᱠᱚᱣᱟ᱾ ᱚᱱᱟᱛᱮ ᱢᱟᱜᱽ ᱵᱚᱸᱜᱟ ᱨᱮ ᱱᱚᱣᱟ ᱠᱚᱨᱮᱱᱟᱜ ᱨᱚᱯᱚᱲ ᱜᱟᱞᱚᱪ ᱨᱮᱱᱟᱜ ᱚᱠᱛᱚ ᱦᱤᱡᱩᱜᱼᱟ᱾ ᱟᱨ ᱥᱟᱱᱟᱢ ᱦᱚᱲ ᱵᱚᱱ ᱩᱭᱦᱟᱹᱨ ᱢᱟ, ᱢᱟᱜᱽ ᱵᱚᱸᱜᱟ ᱨᱮ ᱱᱚᱣᱟ ᱤᱫᱤ ᱠᱟᱛᱮ ᱟᱹᱰᱤ ᱜᱟᱱ ᱵᱚᱱ ᱛᱷᱩᱛᱤ ᱠᱟᱱ ᱜᱮᱭᱟ ᱡᱮ ᱱᱟᱣᱟ ᱦᱟᱴᱟᱜ ᱥᱮ ᱢᱟᱨᱮ ᱦᱟᱴᱟᱜ, ᱱᱟᱣᱟ ᱱᱟᱝᱞᱮ ᱥᱮ ᱢᱟᱨᱮ ᱱᱟᱝᱞᱮ, ᱱᱚᱜᱼᱚ ᱱᱚᱝᱠᱟ ᱠᱟᱛᱷᱟ ᱨᱟᱠᱟᱵ ᱠᱟᱱᱟ᱾ ᱢᱮᱱᱠᱷᱟᱱ ᱪᱮᱫᱟᱜ ᱟᱨ ᱪᱮᱫ ᱠᱷᱟᱹᱛᱤᱨ? ᱱᱚᱣᱟ ᱨᱮᱱᱟᱜ ᱢᱮᱱᱮᱛ ᱚᱠᱚᱭ ᱦᱚᱸ ᱵᱟᱲᱟᱭ ᱞᱟᱹᱜᱤᱫ ᱵᱟᱝᱵᱚᱱ ᱩᱭᱦᱟᱹᱨᱮᱜᱼᱟ ᱟᱨ ᱵᱟᱝᱵᱚᱱ ᱛᱚᱞᱟᱥᱮᱜᱼᱟ᱾ ᱛᱚ ᱱᱚᱣᱟ ᱨᱮᱱᱟᱜ ᱢᱮᱱᱮᱛ ᱫᱚ ᱱᱚᱣᱟ ᱠᱟᱱᱟ, ᱱᱟᱣᱟ ᱦᱟᱴᱟᱜ ᱥᱮ ᱢᱟᱨᱮ ᱦᱟᱴᱟᱜ, ᱱᱚᱣᱟ ᱢᱮᱱ ᱫᱚ ᱱᱟᱭᱠᱮ, ᱡᱮ ᱩᱱᱤ ᱢᱟᱨᱮᱱᱤᱡ ᱜᱮ ᱛᱟᱦᱮᱱᱟ ᱥᱮ ᱱᱟᱣᱟᱱᱤᱡ᱾ ᱟᱨ ᱚᱱᱠᱟᱜᱮ ᱱᱟᱣᱟ ᱱᱟᱝᱞᱮ ᱥᱮ ᱢᱟᱨᱮ ᱱᱟᱝᱞᱮ, ᱱᱟᱦᱟᱜ ᱱᱩᱠᱩ ᱢᱟᱹᱡᱷᱤ, ᱜᱚᱰᱮᱛ, ᱯᱟᱨᱟᱱᱤᱠ, ᱱᱩᱠᱩ ᱫᱚ ᱱᱚᱣᱟ ᱥᱟᱝ ᱵᱚᱱ ᱛᱩᱞᱟᱹ ᱟᱠᱟᱫ ᱠᱚᱣᱟ, ᱱᱚᱣᱟ ᱥᱟᱝ ᱵᱚᱱ ᱧᱩᱢ ᱦᱟᱞᱟᱝ ᱟᱠᱟᱫ ᱠᱚᱣᱟ᱾ ᱚᱱᱟᱛᱮ ᱥᱤᱫᱷᱟᱹ ᱥᱤᱫᱷᱤ ᱡᱮ ᱱᱟᱣᱟ ᱢᱟᱹᱡᱷᱤ ᱥᱮ ᱢᱟᱨᱮ ᱢᱟᱹᱡᱷᱤ, ᱱᱟᱣᱟ ᱱᱟᱭᱠᱮ ᱥᱮ ᱢᱟᱨᱮ ᱱᱟᱭᱠᱮ, ᱱᱟᱣᱟ ᱜᱚᱰᱮᱛ ᱥᱮ ᱢᱟᱨᱮ ᱜᱚᱰᱮᱛ, ᱱᱟᱣᱟ ᱡᱚᱜᱽ ᱢᱟᱹᱡᱷᱤ ᱥᱮ ᱢᱟᱨᱮ ᱡᱚᱜᱽ ᱢᱟᱹᱡᱷᱤ, ᱱᱟᱣᱟ ᱯᱟᱨᱟᱱᱤᱠ ᱥᱮ ᱢᱟᱨᱮ ᱯᱟᱨᱟᱱᱤᱠ, ᱱᱚᱝᱠᱟ ᱵᱟᱝ ᱢᱮᱱ ᱠᱟᱛᱮ ᱡᱮ ᱟᱠᱚᱣᱟᱜ ᱠᱟᱛᱷᱟ ᱞᱮᱠᱟᱛᱮ ᱟᱵᱚ ᱵᱚᱱ ᱨᱚᱲᱮᱜᱼᱟ, ᱱᱟᱣᱟ ᱦᱟᱴᱟᱜ ᱥᱮ ᱢᱟᱨᱮ ᱦᱟᱴᱟᱜ, ᱱᱟᱣᱟ ᱱᱟᱝᱞᱮ ᱥᱮ ᱢᱟᱨᱮ ᱱᱟᱝᱞᱮ, ᱱᱚᱜᱼᱚ ᱱᱚᱝᱠᱟ ᱵᱚᱱ ᱨᱚᱲ ᱠᱟᱱᱟ᱾ ᱛᱚ ᱱᱚᱰᱮ ᱠᱷᱚᱱ ᱜᱮ ᱵᱟᱲᱟᱭ ᱢᱟᱵᱚᱱ ᱡᱮ ᱵᱚᱪᱷᱚᱨ ᱨᱮ ᱢᱤᱫ ᱡᱚᱠᱷᱟ ᱩᱱᱠᱩ ᱫᱚᱵᱚᱱ ᱟᱹᱨᱩ ᱫᱟᱲᱮᱭᱟᱠᱚᱣᱟ᱾ ᱢᱟᱹᱡᱷᱤ ᱦᱚᱸᱵᱚᱱ ᱟᱹᱨᱩ ᱫᱟᱲᱮᱭᱟᱭᱟ, ᱜᱚᱰᱮᱛ ᱦᱚᱸᱵᱚᱱ ᱟᱹᱨᱩ ᱫᱟᱲᱮᱭᱟᱭᱟ, ᱯᱟᱨᱟᱱᱤᱠ ᱦᱚᱸᱵᱚᱱ ᱟᱹᱨᱩ ᱫᱟᱲᱮᱭᱟᱭᱟ, ᱡᱚᱜᱽ ᱢᱟᱹᱡᱷᱤ ᱦᱚᱸᱵᱚᱱ ᱟᱹᱨᱩ ᱫᱟᱲᱮᱭᱟᱭᱟ᱾ ᱢᱮᱱᱠᱷᱟᱱ ᱱᱟᱭᱠᱮ ᱡᱟᱦᱟᱸᱭ, ᱩᱱᱤ ᱱᱟᱭᱠᱮ ᱫᱚ ᱱᱟᱦᱟᱜ ᱟᱵᱚ ᱛᱮᱫᱚ ᱱᱟᱦᱟᱜ ᱵᱟᱝᱵᱚᱱ ᱟᱹᱨᱩ ᱫᱟᱲᱮᱭᱟᱭᱟ, ᱵᱟᱝᱵᱚᱱ ᱵᱚᱫᱚᱞ ᱫᱟᱲᱮᱭᱟᱭᱟ᱾ ᱩᱱᱤ ᱫᱚ ᱵᱚᱸᱜᱟ ᱵᱩᱨᱩ ᱟᱠᱚ ᱛᱮᱠᱚ ᱵᱟᱪᱷᱟᱣ ᱡᱚᱝᱟᱜᱼᱟ, ᱢᱮᱱᱫᱚ ᱨᱩᱢ ᱰᱟᱠᱟᱣ ᱠᱟᱛᱮ ᱩᱱᱤ ᱫᱚᱵᱚᱱ ᱥᱟᱵ ᱫᱟᱲᱮᱭᱟᱭᱟ᱾ ᱟᱨ ᱢᱟᱹᱡᱷᱤ ᱠᱚ ᱮᱢᱟᱱ ᱠᱚᱫᱚ ᱱᱩᱠᱩ ᱫᱚ ᱟᱵᱚ ᱚᱠᱚᱭ ᱵᱚᱱ ᱢᱮᱱᱟ, ᱩᱱᱤ ᱜᱮᱵᱚᱱ ᱟᱵᱚ ᱵᱚᱱ ᱫᱚᱦᱚ ᱫᱟᱲᱮᱭᱟᱭᱟ᱾ ᱵᱚᱨᱥᱚ ᱨᱮ ᱢᱤᱫ ᱡᱚᱠᱷᱟ ᱵᱚᱱ ᱟᱹᱨᱩ ᱫᱟᱲᱮᱭᱟᱠᱚᱣᱟ᱾ ᱧᱮᱞ ᱠᱮᱫᱟ ᱵᱚᱱ ᱱᱩᱭ ᱢᱟᱹᱡᱷᱤ ᱟᱵᱚ ᱞᱟᱹᱜᱤᱫ ᱵᱷᱟᱹᱞᱟᱹᱭ ᱵᱟᱭ ᱠᱟᱹᱢᱤ ᱠᱟᱱᱟ, ᱟᱵᱚᱣᱟᱜ ᱟᱹᱛᱩ ᱴᱚᱞᱟ ᱨᱮᱱᱟᱜ ᱵᱤᱪᱟᱹᱨ ᱟᱪᱟᱨ ᱥᱮ ᱵᱤᱦᱟ ᱵᱟᱯᱞᱟ ᱥᱮ ᱟᱨ ᱮᱢᱟᱱ ᱛᱮᱢᱟᱱ ᱨᱮ ᱴᱷᱤᱠ ᱞᱮᱠᱟ ᱵᱟᱭ ᱛᱚᱨᱟᱣᱮᱫᱼᱟ, ᱮᱱᱠᱷᱟᱱ ᱩᱱᱤ ᱵᱚᱱ ᱟᱹᱨᱩ ᱫᱟᱲᱮᱭᱟᱭᱟ᱾ ᱟᱫᱚ ᱡᱟᱦᱳᱠ, ᱱᱤᱛ ᱦᱟᱹᱨᱤᱡ ᱚᱱᱠᱟ ᱟᱹᱰᱤ ᱠᱚᱢ ᱟᱹᱛᱩ ᱨᱮ ᱪᱟᱹᱞᱩ ᱟᱠᱟᱱᱟ, ᱱᱚᱝᱠᱟ ᱨᱚᱯᱚᱲ ᱫᱚ ᱛᱟᱦᱮᱱ ᱠᱟᱱᱟ, ᱢᱮᱱᱠᱷᱟᱱ ᱵᱟᱝᱠᱚ ᱵᱚᱫᱚᱞᱮᱫ ᱠᱚᱣᱟ᱾ ᱪᱮᱫᱟᱜ ᱟᱨ ᱪᱮᱫ ᱠᱷᱟᱹᱛᱤᱨ, ᱚᱱᱟ ᱫᱚ ᱵᱟᱹᱧ ᱵᱟᱲᱟᱭᱟ᱾ ᱡᱟᱦᱳᱠ, ᱵᱷᱟᱹᱜᱤ ᱵᱟᱝᱠᱚ ᱠᱟᱹᱢᱤ ᱠᱟᱱ ᱨᱮᱦᱚᱸ ᱜᱮ ᱩᱱᱠᱩ ᱵᱟᱝᱠᱚ ᱟᱹᱨᱩᱭᱮᱫ ᱠᱚᱣᱟ᱾ ᱱᱚᱣᱟ ᱨᱮᱱᱟᱜ ᱨᱚᱦᱚᱥᱭᱚ ᱪᱮᱫ ᱵᱟᱹᱧ ᱵᱟᱲᱟᱭ ᱫᱟᱲᱮᱭᱟᱜ ᱠᱟᱱᱟ ᱤᱧᱦᱚᱸ᱾ ᱢᱮᱱᱠᱷᱟᱱ ᱱᱚᱣᱟ ᱫᱚ ᱯᱚᱨᱚᱢᱯᱚᱨᱟ ᱞᱮᱠᱟᱛᱮ ᱵᱚᱝᱥᱟᱱᱩᱠᱨᱚᱢᱤᱠᱚ ᱫᱚ ᱩᱱᱠᱩ ᱦᱩᱫᱟᱹ ᱜᱮ ᱢᱟᱹᱡᱷᱤ ᱠᱚ ᱛᱟᱦᱮᱱᱟ, ᱱᱚᱝᱠᱟ ᱫᱚ ᱪᱮᱫ ᱦᱚᱸ ᱵᱮᱵᱚᱥᱛᱷᱟ ᱵᱟᱹᱪᱩᱜ ᱟᱹᱱᱤᱡ ᱟᱵᱚᱣᱟᱜ ᱵᱮᱵᱚᱥᱛᱷᱟ ᱫᱚ᱾ ᱛᱚ ᱚᱱᱟ ᱤᱫᱤ ᱠᱟᱛᱮ ᱥᱟᱱᱟᱢ ᱦᱚᱲ ᱵᱟᱲᱟᱭ ᱞᱟᱹᱠᱛᱤ ᱢᱮᱱᱟᱜᱼᱟ ᱡᱮ ᱢᱟᱹᱡᱷᱤ, ᱡᱟᱦᱟᱸᱭ ᱢᱟᱹᱡᱷᱤ ᱵᱮᱥ ᱵᱟᱭ ᱠᱟᱹᱢᱤ ᱠᱟᱱᱟ, ᱵᱤᱪᱟᱹᱨ ᱟᱪᱟᱨ ᱨᱮᱜᱮ ᱱᱟᱦᱟᱜ ᱩᱱᱤᱭᱟᱜ ᱫᱟᱭᱤᱛᱛᱚ ᱫᱚ ᱡᱟᱹᱥᱛᱤ᱾ ᱡᱩᱫᱤ ᱱᱚᱣᱟ ᱠᱚᱨᱮ ᱴᱷᱤᱠ ᱥᱟᱺᱦᱤᱡ ᱵᱟᱭ ᱠᱟᱹᱢᱤᱭᱮᱫᱼᱟ, ᱵᱟᱭ ᱛᱚᱨᱟᱣᱮᱫᱼᱟ, ᱢᱮᱱᱠᱷᱟᱱ ᱩᱱᱤ ᱵᱚᱱ ᱟᱹᱨᱩ ᱫᱟᱲᱮᱭᱟᱭᱟ᱾ ᱮᱴᱟᱜ ᱟᱨ ᱢᱤᱫ ᱦᱚᱲ ᱵᱚᱱ, ᱟᱹᱛᱩ ᱨᱮᱱ ᱥᱟᱱᱟᱢ ᱦᱚᱲ ᱢᱮᱥᱟ ᱠᱟᱛᱮ ᱱᱚᱣᱟ ᱠᱟᱛᱷᱟ ᱵᱚᱱ ᱨᱟᱠᱟᱵ ᱛᱮ ᱟᱨ ᱢᱤᱫ ᱦᱚᱲ ᱵᱚᱱ ᱵᱚᱫᱚᱞ ᱫᱟᱲᱮᱭᱟᱭᱟ, ᱢᱟᱜᱽ ᱵᱚᱸᱜᱟ ᱨᱮᱵᱚᱱ ᱵᱚᱫᱚᱞᱮᱭᱟ᱾ ᱛᱚ ᱱᱚᱜᱼᱚ ᱱᱟ ᱠᱚ ᱵᱟᱝᱵᱚᱱ ᱵᱟᱰᱟᱭ ᱛᱮ ᱵᱚᱝᱥᱟᱱᱩᱠᱨᱚᱢᱤᱠᱚ ᱩᱱᱠᱩ ᱜᱮ ᱢᱟᱹᱡᱷᱤ ᱦᱚᱯᱚᱱ, ᱢᱟᱹᱡᱷᱤ ᱛᱟᱭᱚᱢ ᱟᱡᱤᱡ ᱦᱚᱯᱚᱱ, ᱩᱱᱤ ᱛᱟᱭᱚᱢ ᱟᱡᱤᱡ ᱜᱚᱲᱚᱢ ᱠᱚᱲᱟ, ᱱᱚᱜᱼᱚ ᱱᱚᱝᱠᱟ ᱠᱚ ᱛᱟᱦᱮᱱ ᱠᱟᱱ ᱛᱟᱵᱚᱣᱟ᱾ ᱚᱱᱟ ᱤᱫᱤ ᱠᱟᱛᱮ ᱟᱹᱰᱤᱜᱟᱱ ᱦᱚᱲ ᱱᱟᱦᱟᱜ ᱠᱟᱛᱷᱟ ᱠᱚ ᱨᱟᱠᱟᱵᱮᱜᱼᱟ, ᱥᱳᱥᱟᱞ ᱢᱤᱰᱤᱭᱟ ᱠᱚᱨᱮ ᱧᱮᱞᱮᱫ ᱠᱚᱣᱟ ᱟᱹᱰᱤᱜᱟᱱ ᱜᱟᱶᱛᱟ ᱠᱚ ᱟᱨ ᱜᱚᱱᱚᱴᱷᱚᱱ ᱠᱚ ᱡᱮ ᱟᱵᱚᱣᱟᱜ ᱥᱟᱶᱛᱟ ᱫᱚ ᱵᱟᱭ ᱵᱩᱜᱤᱭᱟ, ᱱᱚᱣᱟ ᱫᱚ ᱨᱟᱡᱽ ᱥᱟᱥᱚᱱ ᱞᱮᱠᱟ, ᱨᱟᱡᱽ ᱦᱚᱯᱚᱱ ᱨᱟᱡᱽ ᱮᱱ ᱞᱮᱠᱟ, ᱢᱟᱹᱡᱷᱤ ᱦᱚᱯᱚᱱ ᱢᱟᱹᱡᱷᱤ ᱜᱮ ᱠᱚ ᱛᱟᱦᱮᱱ ᱠᱟᱱᱟ᱾ ᱚᱱᱟ ᱤᱫᱤ ᱠᱟᱛᱮ ᱟᱵᱚ ᱪᱮᱛᱟᱱ ᱨᱮ ᱚᱱᱱᱭᱟᱭ ᱚᱛᱛᱟᱪᱟᱨ ᱦᱩᱭᱩᱜ ᱠᱟᱱᱟ, ᱴᱷᱤᱠ ᱞᱮᱠᱟ ᱱᱮᱭᱟᱭ ᱵᱤᱪᱟᱹᱨ ᱮᱢᱟᱱ ᱛᱮᱢᱟᱱ ᱵᱟᱝ ᱦᱩᱭᱩᱜ ᱠᱟᱱᱟ᱾ ᱚᱱᱟᱛᱮ ᱨᱟᱡᱽᱱᱤᱛᱤ ᱜᱮ ᱪᱚᱨᱚᱠ ᱠᱚ ᱫᱩᱥᱤᱭᱟᱜ ᱠᱟᱱᱟ ᱥᱮ ᱨᱟᱡᱽᱱᱤᱛᱤ ᱥᱮᱱ ᱜᱮᱠᱚ ᱞᱟᱦᱟᱜ ᱠᱟᱱ ᱛᱟᱵᱚᱱᱟ ᱟᱵᱚᱨᱮᱱ ᱦᱚᱲ, ᱡᱮ ᱟᱵᱚ ᱟᱹᱛᱩ ᱨᱮᱱᱟᱜ ᱱᱮᱭᱟᱭ ᱵᱤᱪᱟᱹᱨ ᱵᱟᱝ ᱠᱚ ᱯᱟᱹᱛᱭᱟᱹᱣᱟᱜ ᱠᱟᱱᱛᱮ ᱛᱷᱟᱱᱟ ᱠᱳᱨᱴ ᱠᱚᱪᱟᱹᱨᱤ ᱥᱮᱱ ᱜᱮ ᱠᱚ ᱞᱟᱦᱟᱜ ᱠᱟᱱᱟ᱾ ᱛᱚ ᱱᱚᱜᱼᱚ ᱱᱟᱛᱮ ᱥᱟᱱᱟᱢ ᱦᱚᱲ ᱤᱧᱟᱹᱜ ᱢᱤᱫᱴᱤᱡ ᱱᱮᱦᱚᱨ ᱛᱟᱦᱮᱱ ᱠᱟᱱᱟ, ᱱᱚᱜᱼᱚ ᱱᱟ ᱠᱟᱛᱷᱟ ᱥᱟᱱᱟᱢ ᱦᱚᱲ ᱵᱚᱱ ᱵᱟᱰᱟᱭ ᱢᱟ᱾ ᱟᱨ ᱱᱚᱣᱟ ᱡᱩᱫᱤ ᱴᱷᱤᱠ ᱞᱮᱠᱟ ᱵᱚᱱ ᱪᱟᱹᱞᱩᱭᱟ ᱥᱮ ᱟᱵᱚ ᱵᱮᱵᱚᱥᱛᱷᱟ ᱵᱚᱱ ᱩᱨᱤᱡᱟ, ᱢᱮᱱᱠᱷᱟᱱ ᱟᱵᱚᱣᱟᱜ ᱱᱮᱭᱟᱭ ᱵᱤᱪᱟᱹᱨ ᱠᱷᱚᱱ ᱫᱚ ᱠᱳᱨᱴ ᱠᱟᱹᱪᱷᱟᱹᱨᱤ ᱫᱚ ᱪᱚᱨᱚᱠ ᱫᱚ ᱵᱟᱝ ᱠᱟᱱᱟᱭ᱾ ᱟᱨ ᱚᱱᱟ ᱵᱮᱵᱚᱥᱛᱷᱟ ᱫᱚ ᱟᱵᱚᱱᱟᱜ ᱫᱚ ᱵᱟᱝ ᱠᱟᱱᱟ᱾ ᱟᱵᱚᱣᱟᱜ ᱵᱮᱵᱚᱥᱛᱷᱟ ᱫᱚ ᱟᱵᱚᱣᱟᱜ ᱞᱟᱭᱼᱞᱟᱠᱪᱟᱨ, ᱟᱹᱨᱤᱪᱟᱹᱞᱤ, ᱟᱵᱚᱣᱟᱜ ᱯᱚᱨᱚᱢᱯᱚᱨᱟ ᱞᱮᱠᱟᱛᱮ ᱟᱨ ᱥᱚᱝᱵᱤᱫᱷᱟᱱ ᱨᱮᱱᱟᱜ ᱡᱟᱦᱟᱸ ᱟᱵᱚ ᱞᱟᱹᱜᱤᱫ ᱥᱚᱛᱚᱱᱛᱨᱚ ᱟᱹᱭᱫᱟᱹᱨᱤ ᱢᱮᱱᱟᱜᱼᱟ, ᱟᱨᱴᱤᱠᱟᱞ 13(3) ᱠᱚ ᱞᱮᱠᱟᱛᱮ ᱟᱵᱚᱣᱟᱜ ᱢᱟᱹᱡᱷᱤ ᱵᱤᱪᱟᱹᱨ ᱜᱮ ᱦᱩᱭᱩᱜ ᱠᱟᱱᱟ ᱥᱩᱯᱨᱤᱢ ᱠᱳᱨᱴ ᱵᱤᱪᱟᱹᱨ᱾ ᱛᱚ ᱟᱵᱚᱣᱟᱜ ᱢᱟᱹᱡᱷᱤ ᱵᱤᱪᱟᱹᱨ ᱜᱮ ᱥᱩᱯᱨᱤᱢ ᱠᱳᱨᱴ ᱵᱤᱪᱟᱹᱨ, ᱢᱟᱹᱡᱷᱤ ᱚᱠᱟᱭ ᱱᱤᱥᱯᱚᱛᱤᱭᱟ, ᱢᱮᱱᱠᱷᱟᱱ ᱚᱱᱟ ᱠᱷᱚᱱ ᱫᱚ ᱥᱩᱯᱨᱤᱢ ᱠᱳᱨᱴ ᱦᱚᱸ ᱵᱟᱭ ᱨᱤᱵᱷᱤᱭᱩ ᱫᱟᱲᱮᱭᱟᱜᱼᱟ᱾ ᱟᱨ ᱢᱤᱫᱴᱟᱝ ᱱᱚᱰᱮ ᱟᱨᱦᱚᱸ ᱵᱟᱲᱟᱭ ᱨᱮᱱᱟᱜ ᱠᱟᱛᱷᱟ ᱠᱟᱱᱟ ᱱᱚᱣᱟ, ᱡᱮ ᱢᱟᱹᱡᱷᱤ ᱫᱚ ᱛᱤᱱᱟᱹᱝ ᱢᱟᱨᱟᱝ ᱮᱨᱤᱭᱟ ᱤᱫᱤ ᱠᱟᱛᱮ ᱢᱤᱫ ᱦᱚᱲᱮ ᱢᱟᱹᱡᱷᱤᱜᱼᱟ, ᱛᱤᱱᱟᱹᱝ ᱦᱚᱲᱤᱡ ᱩᱱᱤ ᱢᱟᱹᱡᱷᱤ ᱠᱟᱱᱟᱭ, ᱚᱠᱟ ᱞᱮᱠᱟ ᱚᱱᱟ ᱵᱮᱵᱚᱥᱛᱷᱟ ᱢᱮᱱᱟᱜᱼᱟ, ᱱᱚᱣᱟ ᱦᱚᱸ ᱟᱹᱰᱤ ᱦᱚᱲ ᱵᱟᱝᱵᱚᱱ ᱵᱟᱲᱟᱭᱟ᱾ ᱛᱚ ᱱᱚᱣᱟ ᱤᱫᱤ ᱠᱟᱛᱮ ᱱᱟᱦᱟᱜ ᱟᱨ ᱢᱤᱫᱴᱟᱝ ᱵᱷᱤᱰᱤᱭᱳᱧ ᱟᱹᱜᱩᱭ ᱛᱟᱵᱚᱱᱟ, ᱡᱮ ᱱᱮᱛᱟᱨ ᱢᱟ ᱱᱟᱦᱟᱜ ᱴᱚᱞᱟ ᱯᱤᱪᱷᱤ ᱢᱤᱫᱴᱟᱝ ᱢᱤᱫᱴᱟᱝ ᱢᱟᱹᱡᱷᱤ ᱢᱮᱱᱟᱜ ᱠᱚ ᱛᱟᱵᱚᱱᱟ, ᱡᱟᱦᱟᱸ ᱚᱱᱟ ᱠᱟᱹᱡ ᱠᱟᱹᱡ ᱴᱚᱞᱟ, ᱚᱱᱟ ᱴᱚᱞᱟ ᱯᱤᱪᱷᱤ ᱢᱮᱱᱟᱜ ᱠᱚᱣᱟ᱾ ᱢᱮᱱᱠᱷᱟᱱ ᱟᱹᱛᱩ ᱢᱟᱹᱡᱷᱤ ᱢᱮᱱᱫᱚ ᱟᱹᱛᱩ ᱢᱟᱹᱡᱷᱤ, ᱟᱹᱛᱩ ᱫᱚ ᱚᱠᱟ ᱠᱟᱱᱟ, ᱴᱚᱞᱟ ᱫᱚ ᱚᱠᱟ ᱠᱟᱱᱟ, ᱱᱚᱣᱟ ᱦᱚᱸ ᱟᱵᱚ ᱵᱟᱲᱟᱭ ᱨᱮᱱᱟᱜ ᱞᱟᱹᱠᱛᱤ ᱢᱮᱱᱟᱜᱼᱟ᱾ ᱢᱟ ᱛᱚᱵᱮ ᱟᱫᱚ ᱡᱟᱹᱥᱛᱤ ᱱᱚᱣᱟ ᱵᱷᱤᱰᱤᱭᱳ ᱵᱟᱹᱧ ᱡᱷᱟᱹᱞᱟ᱾ ᱱᱤᱱᱟᱹᱝ ᱨᱮᱜᱮ ᱱᱟᱦᱟᱜ ᱛᱮᱦᱮᱧᱟᱜ ᱱᱚᱣᱟ ᱫᱚᱧ ᱫᱚᱦᱚᱭᱮᱫ ᱛᱟᱵᱚᱱᱟ᱾ ᱟᱨᱦᱚᱸ ᱫᱚᱥᱟᱨ ᱵᱷᱤᱰᱤᱭᱳ ᱨᱮ ᱟᱹᱰᱤᱜᱟᱱ ᱠᱟᱛᱷᱟᱧ ᱜᱟᱞᱚᱪ ᱛᱟᱵᱚᱱᱟ᱾ ᱟᱫᱚ ᱥᱟᱱᱟᱢ ᱦᱚᱲ ᱨᱤᱠᱩᱭᱮᱥᱴ ᱛᱟᱦᱮᱱᱟ, ᱟᱹᱰᱤ ᱫᱤᱱ ᱠᱷᱚᱱ ᱵᱟᱹᱧ ᱨᱤᱠᱩᱭᱮᱥᱴ ᱟᱠᱟᱫ ᱵᱚᱱᱟ᱾ ᱛᱚ ᱡᱟᱦᱟᱸᱭ ᱠᱚ ᱱᱚᱣᱟ ᱵᱷᱤᱰᱤᱭᱳ ᱵᱚᱱ ᱠᱩᱥᱤᱭᱟᱜ ᱠᱟᱱᱟ, ᱢᱮᱱᱠᱷᱟᱱ ᱞᱟᱭᱤᱠ, ᱠᱚᱢᱮᱱᱴ, ᱥᱮᱭᱟᱨ ᱫᱚ ᱟᱞᱚᱵᱚᱱ ᱦᱤᱲᱤᱧ ᱢᱟ᱾ ᱟᱨ ᱡᱟᱦᱟᱸᱭ ᱜᱮ ᱱᱚᱣᱟ ᱤᱧᱟᱹᱜ ᱪᱮᱱᱮᱞ ᱨᱮ ᱱᱟᱣᱟ ᱵᱚᱱ ᱦᱮᱡ ᱟᱠᱟᱱᱟ, ᱩᱱᱠᱩ ᱥᱟᱵᱥᱠᱨᱟᱭᱤᱵ ᱠᱟᱛᱮ ᱵᱮᱞ ᱟᱭᱠᱚᱱ ᱠᱟᱹᱴᱤᱡ ᱯᱨᱮᱥ ᱠᱟᱜ ᱛᱟᱵᱚᱱ ᱯᱮ, ᱪᱮᱫᱟᱜ ᱵᱟᱝᱢᱟ ᱤᱧ ᱟᱹᱰᱤᱜᱟᱱ ᱱᱚᱣᱟ ᱥᱟᱶᱛᱟ ᱨᱮᱱᱟᱜ ᱵᱷᱤᱰᱤᱭᱳᱧ ᱟᱹᱜᱩᱭᱟ ᱟᱨᱤᱧ ᱟᱹᱜᱩᱭᱮᱫᱼᱟ ᱢᱟᱲᱟᱝ ᱠᱷᱚᱱ᱾ ᱚᱱᱟ ᱤᱫᱤ ᱠᱟᱛᱮ ᱟᱯᱮ ᱛᱤᱱ ᱩᱥᱟᱹᱨᱟᱧ ᱟᱯᱞᱳᱰᱟ, ᱩᱱᱟᱹᱜ ᱩᱥᱟᱹᱨᱟ ᱟᱯᱮ ᱴᱷᱮᱱ ᱥᱮᱴᱮᱨᱚᱜᱼᱟ, ᱟᱯᱮ ᱢᱟᱲᱟᱝ ᱯᱮ ᱧᱮᱞ ᱫᱟᱲᱮᱭᱟᱜᱼᱟ᱾ ᱱᱚᱣᱟ ᱤᱫᱤ ᱠᱟᱛᱮ ᱤᱧ ᱟᱯᱮ ᱴᱷᱮᱱ, ᱥᱟᱱᱟᱢ ᱠᱚᱴᱷᱮᱱ ᱤᱧ ᱢᱤᱫᱴᱟᱝ ᱱᱮᱦᱚᱨ ᱛᱟᱦᱮᱱ ᱠᱟᱱᱟ᱾ ᱢᱟ ᱛᱚᱵᱮ, ᱡᱚᱦᱟᱨ᱾